ᱢᱟᱨᱟᱝ ᱵᱩᱨᱩ ᱦᱤᱨᱞᱟᱹ, ᱱᱚᱣᱟ ᱫᱚ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ᱾ ᱛᱚᱵᱮ ᱵᱤᱴᱤ, ᱟᱯᱮ ᱚᱠᱟ ᱠᱷᱚᱱᱟᱜ ᱯᱮ ᱦᱮᱡ ᱟᱠᱟᱱᱟ ᱱᱚᱣᱟ ᱢᱩᱰᱨᱤ ᱯᱟᱹᱲᱤ ᱯᱟᱛᱟ ᱴᱟᱺᱰᱤ ᱛᱮ, ᱟᱨ ᱱᱚᱰᱮ ᱪᱮᱫ ᱞᱮᱠᱟ ᱯᱮ ᱵᱩᱡᱷᱟᱹᱣᱮᱫᱼᱟ, ᱟᱨ ᱚᱱᱟ ᱛᱤᱱᱟᱹᱝ ᱨᱟᱹᱥᱠᱟᱹ ᱟᱨ ᱛᱤᱱᱟᱹᱝ ᱠᱩᱥᱤ, ᱚᱱᱟ ᱠᱷᱟᱴᱚ ᱢᱟᱪᱷᱟ ᱛᱮ ᱞᱟᱹᱭ᱾ ᱟᱞᱮ ᱫᱚ ᱠᱮᱣᱡᱷᱚᱨ ᱠᱷᱚᱱ ᱞᱮ ᱦᱮᱡ ᱟᱠᱟᱱᱟ᱾ ᱵᱮᱥ, ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱛᱚᱵᱮ ᱠᱷᱟᱱ ᱱᱚᱰᱮ ᱯᱟᱛᱟ ᱴᱟᱺᱰᱤ ᱨᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱚᱝᱠᱟ ᱜᱮ ᱠᱷᱚᱵᱚᱨ ᱨᱮ ᱛᱚᱸᱜᱮ ᱨᱮ ᱟᱹᱛᱩ ᱯᱩᱴᱠᱟᱹ ᱟᱨ ᱱᱚᱰᱮ ᱵᱟᱹᱨᱱᱤᱜᱷᱟᱴ ᱤᱧ ᱫᱚ ᱯᱟᱨᱜᱟᱱᱟ ᱠᱟᱹᱱᱟᱹᱧ᱾ ᱛᱮᱦᱮᱧ ᱱᱚᱰᱮ ᱠᱚ ᱠᱩᱞᱤᱧ ᱠᱟᱱᱟ, ᱢᱩᱰᱨᱤ ᱯᱟᱛᱟ ᱢᱩᱪᱟᱹᱫ ᱮᱱᱟ, ᱡᱟᱦᱟᱸ ᱢᱩᱪᱟᱹᱫ ᱮᱱᱟ, ᱢᱩᱰᱨᱤ ᱯᱟᱛᱟ ᱤᱱᱟᱹ ᱦᱤᱞᱳᱜ ᱜᱮ ᱮᱦᱚᱵ ᱮᱱᱟ᱾ ᱨᱩᱭᱮᱫᱼᱟ ᱠᱚ ᱪᱮᱫ ᱞᱮᱠᱟ, ᱦᱟᱦᱟᱲᱟ ᱜᱤᱧ ᱵᱩᱡᱷᱟᱹᱣᱮᱫᱼᱟ᱾ ᱨᱩ ᱟᱸᱡᱚᱢ ᱛᱮᱜᱮ ᱤᱧᱟᱹᱜ ᱚᱱᱟᱧ ᱵᱟᱞᱵᱟᱞᱟᱜ ᱠᱟᱱᱟ, ᱚᱱᱟ ᱦᱚᱸ ᱨᱩ᱾ ᱟᱯᱩᱢ ᱴᱟᱢᱟᱠ ᱨᱮ, ᱞᱩᱯᱩ ᱴᱟᱢᱟᱠ ᱠᱟᱛᱷᱟ ᱠᱟᱱᱟ ᱚᱱᱟ ᱫᱚ᱾ ᱟᱫᱚ ᱱᱚᱣᱟ ᱫᱚ ᱱᱩᱭ ᱥᱟᱶᱛᱟ ᱵᱟᱭ ᱠᱩᱥᱤᱭᱟᱜ ᱠᱟᱱᱟ, ᱱᱩᱭ ᱱᱚᱣᱟ ᱵᱟᱭ ᱠᱩᱥᱤᱭᱟᱜ ᱠᱟᱱᱟ᱾ ᱵᱟᱵᱟᱭ ᱜᱚᱜᱮᱭᱟ ᱞᱩᱯᱩᱝ ᱴᱟᱢᱟᱠ, ᱵᱟᱹᱦᱩᱭ ᱮᱱᱮᱡ ᱫᱟᱢᱟᱠ ᱫᱟᱢᱟᱠ, ᱥᱟᱶᱛᱟ ᱠᱷᱚᱱ ᱥᱟᱦᱟᱜ ᱠᱟᱱᱟ, ᱱᱟᱪᱨᱤ ᱠᱚᱫᱚ ᱥᱟᱡᱟᱜ ᱠᱟᱱᱟ᱾ ᱚᱠᱟ ᱞᱮᱠᱟᱢ ᱵᱩᱡᱷᱟᱹᱣ ᱠᱮᱭᱟ? ᱯᱟᱛᱟ ᱛᱤᱥᱚᱜ ᱠᱷᱚᱱᱮᱢ ᱧᱟᱢ ᱠᱮᱭᱟ? ᱨᱤᱥᱟᱨᱪ ᱢᱮ, ᱛᱤᱱ ᱠᱷᱚᱱᱮᱢ ᱦᱮᱡ ᱟᱠᱟᱱᱟ? ᱚᱠᱚᱭ ᱵᱟᱭ ᱫᱚᱢᱚᱱᱮᱭᱟ? ᱟᱞᱚᱭ ᱫᱚᱢᱚᱱ ᱢᱟ ᱩᱱᱤ᱾ ᱦᱮᱸ ᱵᱟᱝᱟ? ᱛᱮᱦᱮᱧ ᱤᱧᱟᱹᱜ ᱨᱤᱥᱟᱨᱪ 1750 ᱡᱟᱦᱟᱸᱭ ᱛᱤᱞᱠᱟᱹ ᱵᱟᱵᱟ ᱟᱢᱚᱞ ᱠᱷᱚᱱ ᱱᱚᱛᱮ ᱦᱤᱡᱩᱜ ᱢᱟ, ᱚᱱᱟ ᱟᱢᱚᱞ ᱠᱷᱚᱱ ᱡᱟᱦᱟᱸ ᱡᱟᱦᱟᱸ ᱞᱮᱠ ᱞᱮᱠ ᱛᱮ ᱞᱟᱠᱪᱟᱨ ᱦᱮᱡ ᱟᱠᱟᱱᱟ, ᱚᱱᱟ ᱵᱟᱛᱟᱣ ᱢᱟ᱾ ᱟᱨ ᱡᱟᱦᱟᱸ ᱡᱟᱦᱟᱸ ᱠᱚᱨᱮ ᱡᱟᱦᱟᱱᱟᱜ ᱥᱟᱶᱛᱟ ᱨᱮᱱᱟᱜ ᱠᱟᱹᱢᱤ ᱪᱟᱞᱟᱜ ᱠᱟᱱᱟ, ᱢᱚᱴᱷᱮ ᱵᱟᱝ ᱜᱟᱱᱚᱜ ᱠᱟᱱᱟ, ᱯᱚᱸᱰᱤᱛ ᱡᱟᱦᱟᱸ ᱫᱤᱥᱚᱢᱮ ᱦᱮᱡ ᱟᱠᱟᱱᱟ ᱛᱮᱦᱮᱧ, ᱚᱱᱟ ᱛᱮᱜᱮ ᱪᱟᱞᱟᱣ ᱦᱩᱭᱩᱜ ᱞᱟᱹᱠᱛᱤ᱾ ᱤᱱᱟᱹ ᱦᱤᱞᱳᱜ ᱢᱟᱨᱥᱟᱞᱟᱭ ᱩᱱᱤ ᱫᱚ, ᱟᱨ ᱩᱱᱤ ᱥᱤᱧ ᱡᱟᱜᱟᱱ ᱨᱮᱫᱚ ᱵᱚᱱ ᱞᱮᱠᱷᱟᱭᱮᱭᱟ, ᱟᱨ ᱵᱟᱝᱠᱷᱟᱱ ᱵᱟᱭ ᱦᱩᱭ ᱫᱟᱲᱮᱭᱟᱜᱼᱟ᱾ ᱟᱪᱪᱷᱟ, ᱢᱤᱫᱴᱟᱝ ᱱᱚᱣᱟ ᱯᱟᱛᱟ ᱚᱠᱟᱨᱮᱢ ᱧᱟᱢ ᱠᱮᱭᱟ? ᱯᱟᱛᱟ ᱢᱮᱱᱮᱫ ᱠᱟᱱ ᱫᱚ, ᱯᱟᱛᱟ ᱵᱟᱢ ᱧᱟᱢ ᱟᱠᱟᱫ, ᱵᱟᱢ ᱵᱟᱲᱟᱭ ᱠᱟᱹᱦᱱᱤ᱾ ᱰᱩᱵᱩᱝ ᱰᱩᱵᱩᱝ ᱱᱟ ᱡᱩᱛᱟ ᱵᱷᱚᱠᱮ ᱥᱮ ᱢᱩᱨᱩᱛᱷᱟ ᱱᱚᱰᱮ ᱛᱟᱦᱮᱸ ᱠᱟᱱᱟ ᱵᱩᱧᱪᱟᱹ ᱨᱮ᱾ ᱮᱱᱠᱷᱟᱱ ᱩᱱ ᱡᱚᱦᱚᱜ ᱵᱩᱡᱷᱟᱹᱣ ᱠᱮᱭᱟ ᱪᱮᱫ ᱪᱤᱠᱟᱹᱭᱮᱱᱟ᱾ ᱱᱚᱰᱮ ᱠᱚ ᱛᱟᱦᱮᱸ ᱠᱟᱱᱟ ᱪᱟᱹᱠᱨᱤᱭᱟᱱ ᱦᱚᱲ, ᱡᱟᱦᱟᱸᱭ ᱠᱚ ᱛᱟᱦᱮᱸ ᱠᱟᱱᱟ, ᱟᱹᱰᱤ ᱦᱟᱦᱟᱲᱟ ᱜᱮ ᱵᱩᱡᱷᱟᱹᱣ ᱮᱱᱟ᱾ ᱭᱟ, ᱥᱟᱱᱛᱟᱲ ᱠᱚ ᱩᱱᱠᱩ ᱫᱤᱠᱩ ᱠᱚ ᱮᱢ ᱠᱮᱭᱟ, ᱚᱱᱠᱟᱱᱟᱜ ᱴᱟᱠᱟ ᱪᱟᱣᱞᱮ ᱠᱚ ᱮᱢ ᱠᱮᱭᱟ, ᱟᱹᱛᱩ ᱟᱹᱛᱩ ᱠᱚ ᱫᱟᱱ ᱠᱮᱭᱟ, ᱦᱚᱲ ᱠᱚ ᱦᱮᱡ ᱮᱱᱟ, ᱴᱟᱢᱟᱠ ᱛᱩᱢᱫᱟᱜ ᱪᱚᱲᱪᱚᱲᱤ ᱨᱮᱜᱽᱲᱟ ᱦᱟᱱᱛᱮ ᱦᱚᱲ ᱠᱚ ᱡᱩᱢᱤᱫ ᱮᱱᱟ, ᱢᱮᱱᱠᱷᱟᱱ ᱫᱤᱠᱩ ᱠᱚ ᱥᱩᱠ ᱮᱱᱟ᱾ ᱛᱮᱦᱮᱧ ᱥᱟᱱᱛᱟᱲ ᱪᱮᱫ ᱮᱢ ᱪᱤᱠᱟᱹ ᱠᱮᱜᱼᱟ ᱟᱢ ᱫᱚ? ᱵᱟᱢ ᱵᱩᱡᱷᱟᱹᱣ ᱞᱮᱜᱼᱟ ᱱᱚᱣᱟ ᱡᱟᱹᱛᱤ ᱥᱟᱶᱛᱟ ᱨᱮᱱᱟᱜ ᱠᱟᱛᱷᱟ? ᱱᱚᱣᱟ ᱴᱷᱤᱠᱟᱹᱭ ᱢᱮ ᱟᱨ ᱵᱩᱡᱷᱟᱹᱣ ᱢᱮ᱾ ᱯᱟᱛᱟ ᱚᱠᱟᱨᱮᱢ ᱧᱟᱢ ᱠᱮᱜᱼᱟ? ᱰᱤᱞᱟ ᱞᱚ ᱰᱤᱞᱟ ᱢᱚᱱ ᱠᱩᱥᱤ ᱱᱟᱪᱤ ᱫᱷᱟᱨᱤᱵᱚ᱾ ᱩᱱᱤ ᱢᱮ ᱡᱟᱦᱟᱸᱢ ᱨᱚᱲ ᱠᱟᱱᱟ ᱚᱱᱟ ᱤᱧ ᱵᱩᱡᱷᱟᱹᱣ ᱦᱚᱪᱚᱧ ᱢᱮ᱾ ᱤᱥᱴ ᱤᱱᱰᱤᱭᱟ ᱠᱳᱢᱯᱟᱱᱤᱭᱟᱜ ᱠᱟᱛᱷᱟ ᱠᱟᱱᱟ ᱱᱚᱣᱟ ᱫᱚ, ᱟᱨ ᱩᱱᱠᱩᱣᱟᱜ ᱠᱟᱛᱷᱟ ᱠᱟᱱᱟ, ᱵᱨᱤᱴᱤᱥ ᱥᱚᱨᱠᱟᱨᱟᱜ ᱠᱟᱛᱷᱟ ᱠᱟᱱᱟ᱾ ᱡᱟᱦᱟᱸᱢ ᱨᱚᱲᱟ ᱚᱱᱟ ᱫᱚ ᱤᱧ ᱵᱩᱡᱷᱟᱹᱣ ᱦᱚᱪᱚᱧ ᱢᱮ᱾ ᱪᱮᱫᱟᱜ ᱠᱚ ᱢᱮᱱ ᱟᱠᱟᱫᱼᱟ? ᱦᱮᱸᱭᱟ, ᱱᱚᱰᱮ ᱵᱚᱱ ᱧᱮᱞᱮᱜᱼᱟ, ᱚᱱᱮ ᱵᱟᱯᱞᱟ ᱨᱮᱦᱚᱸ ᱢᱮᱱᱟ ᱠᱚ, ᱦᱟᱛᱮ ᱫᱷᱚᱨᱤ ᱞᱚ, ᱦᱮᱸ ᱥᱮ ᱵᱟᱝᱟ? ᱡᱷᱚᱨ ᱡᱷᱚᱨ ᱠᱚ ᱢᱮᱱᱮᱜᱼᱟ ᱵᱚ, ᱪᱮᱫᱟᱜ ᱵᱚ ᱢᱮᱱᱮᱜᱼᱟ? ᱟᱵᱚᱣᱟᱜ ᱠᱟᱱᱟ᱾ ᱮᱴᱟᱜ ᱦᱚᱲᱟᱜ ᱥᱮᱨᱣᱟ ᱵᱚᱱ ᱨᱚᱲᱟ, ᱟᱫᱚ ᱨᱮᱠᱷᱟ, ᱟᱨ ᱵᱟᱭ ᱵᱩᱡᱷᱟᱹᱣ ᱠᱟᱜ ᱢᱟᱹᱡᱷᱤ, ᱵᱟᱭ ᱵᱩᱡᱷᱟᱹᱣ ᱠᱟᱜ ᱯᱟᱨᱜᱟᱱᱟ, ᱢᱮᱱᱠᱷᱟᱱ ᱵᱟᱹᱡᱩᱱ ᱯᱟᱨᱜᱟᱱᱟ ᱵᱩᱡᱷᱟᱹᱣ ᱠᱟᱜ, ᱚᱱᱟᱭ ᱛᱮᱞᱟᱭᱟ, ᱚᱱᱟ ᱮᱢᱟᱭᱟ᱾ ᱤᱱᱟᱹ ᱥᱟᱱᱟᱢ ᱢᱮᱱ ᱠᱟᱛᱮ ᱨᱚᱲᱤᱧ ᱢᱩᱪᱟᱹᱫ ᱠᱟᱜ᱾ ᱡᱚᱦᱟᱨ᱾ ᱡᱟᱦᱳ, ᱵᱟᱹᱡᱩᱱ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ᱾ ᱱᱚᱣᱟ ᱯᱟᱛᱟ ᱤᱫᱤ ᱠᱟᱛᱮ ᱟᱹᱰᱤ ᱢᱟᱨᱟᱝ ᱠᱟᱛᱷᱟ ᱵᱤᱱ ᱞᱟᱹᱭ ᱥᱟᱰᱮᱭᱟᱫ ᱵᱚᱱᱟ᱾ ᱡᱟᱦᱳ, ᱱᱚᱣᱟ ᱛᱟᱭᱚᱢ ᱟᱨᱦᱚᱸ ᱪᱟᱹᱞᱩ ᱨᱮᱵᱚ ᱛᱟᱦᱮᱱᱟ᱾ ᱟᱪᱪᱷᱟ, ᱟᱭᱳ ᱠᱚ, ᱟᱯᱮᱧ ᱠᱩᱞᱤᱭᱮᱫ ᱯᱮᱭᱟ ᱡᱮ ᱱᱚᱣᱟ ᱢᱩᱰᱨᱤ ᱯᱟᱹᱲᱤ ᱯᱟᱛᱟ ᱴᱟᱺᱰᱤ ᱛᱮ ᱟᱯᱮ ᱚᱠᱟ ᱠᱚᱨᱮ ᱯᱮ ᱦᱮᱡ ᱟᱠᱟᱱᱟ ᱟᱨ ᱱᱚᱣᱟ ᱯᱟᱛᱟ ᱴᱟᱺᱰᱤ ᱨᱮ ᱪᱮᱫ ᱞᱮᱠᱟ ᱯᱮ ᱵᱩᱡᱷᱟᱹᱣᱮᱫᱼᱟ, ᱛᱤᱱᱟᱹᱜ ᱨᱟᱹᱥᱠᱟᱹ ᱟᱨ ᱛᱤᱱᱟᱹᱜ ᱨᱚᱢᱚᱡᱽ ᱯᱮ ᱵᱩᱡᱷᱟᱹᱣᱮᱫᱼᱟ, ᱚᱱᱟᱜᱮ ᱠᱷᱟᱴᱚ ᱢᱟᱪᱷᱟ ᱛᱮᱯᱮ ᱞᱟᱹᱭᱟ᱾ ᱟᱞᱮ ᱫᱚ ᱠᱷᱚᱭᱮᱱᱥᱚᱨ ᱠᱷᱚᱱ ᱞᱮ ᱦᱮᱡ ᱟᱠᱟᱱᱟ᱾ ᱟᱨ ᱢᱩᱰᱨᱤ ᱯᱟᱲ ᱨᱮ ᱱᱚᱣᱟ ᱡᱟᱦᱟᱸ ᱯᱟᱛᱟ ᱦᱩᱭᱩᱜ ᱠᱟᱱᱟ, ᱡᱟᱣ ᱥᱮᱨᱢᱟ ᱦᱚᱸ ᱦᱩᱭᱩᱜ ᱜᱮᱭᱟ, ᱟᱹᱰᱤ ᱱᱟᱯᱟᱭ ᱜᱮ, ᱟᱹᱰᱤ ᱡᱚᱢᱚᱠ ᱜᱮ᱾ ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱦᱚᱲ ᱠᱚ ᱟᱹᱰᱤ ᱰᱷᱮᱨ ᱠᱚ ᱦᱮᱡ ᱟᱠᱟᱱᱟ, ᱟᱹᱰᱤ ᱱᱟᱯᱟᱭ ᱠᱚ ᱮᱱᱮᱡ ᱠᱟᱱᱟ᱾ ᱚᱱᱟᱜᱮ ᱫᱷᱟᱣ ᱞᱮ ᱦᱮᱡ ᱟᱠᱟᱱᱟ, ᱱᱤᱭᱟᱹ ᱥᱮᱨᱢᱟ ᱡᱟᱣ ᱢᱟ ᱵᱟᱞᱮ ᱦᱤᱡᱩᱜᱼᱟ, ᱱᱤᱭᱟᱹ ᱫᱷᱟᱣ ᱞᱮ ᱦᱮᱡ ᱟᱠᱟᱱᱟ, ᱟᱹᱰᱤ ᱱᱟᱯᱟᱭ ᱜᱮ᱾ ᱡᱟᱦᱳ, ᱟᱹᱰᱤ ᱟᱹᱰᱤ ᱥᱟᱨᱦᱟᱣ᱾ ᱛᱚᱵᱮ ᱫᱚᱥᱟᱨ ᱠᱩᱠᱞᱤ, ᱡᱮ ᱵᱟᱝᱟ ᱟᱵᱚ ᱡᱟᱦᱟᱸ ᱡᱮ ᱥᱮᱨᱢᱟ, ᱢᱮᱱᱫᱚ 100 ᱥᱮᱨᱢᱟ ᱯᱩᱨᱟᱹᱜ ᱠᱟᱱᱟ, ᱱᱚᱣᱟ ᱚᱞᱪᱤᱠᱤ ᱢᱤᱥᱚᱱ ᱚᱠᱟ ᱞᱮᱠᱟ ᱫᱚ ᱥᱟᱹᱛ ᱦᱚᱪᱚᱭᱟ ᱟᱨ ᱚᱠᱟ ᱞᱮᱠᱟ ᱛᱮᱫᱚ ᱵᱟᱝᱟ, ᱚᱱᱟ ᱤᱫᱤ ᱠᱟᱛᱮ ᱟᱹᱵᱤᱱ ᱠᱟᱹᱴᱤᱡ ᱵᱤᱱ ᱞᱟᱹᱭ ᱧᱚᱜᱟ, ᱚᱞᱪᱤᱠᱤ ᱤᱫᱤ ᱠᱟᱛᱮ ᱵᱤᱱ ᱞᱟᱹᱭ ᱧᱚᱜᱟ᱾ ᱟᱨ ᱚᱞᱪᱤᱠᱤ ᱤᱫᱤ ᱠᱟᱛᱮ ᱞᱟᱹᱭᱟ ᱱᱚᱣᱟ ᱡᱮ ᱟᱵᱚ ᱡᱟᱦᱟᱸ ᱜᱮ ᱢᱮᱱᱟᱜ ᱵᱚᱱᱟ ᱥᱟᱱᱛᱟᱲ ᱵᱚᱭᱦᱟ ᱠᱚ, ᱡᱚᱛᱚ ᱦᱚᱲ ᱚᱞᱪᱤᱠᱤ ᱛᱮᱵᱚᱱ ᱚᱞᱚᱜᱼᱟ᱾ ᱪᱤᱠᱤ ᱛᱮᱵᱚᱱ ᱪᱮᱫ ᱞᱮᱠᱷᱟᱱ ᱫᱚ ᱟᱵᱚ ᱫᱚᱵᱚᱱ ᱥᱤᱠᱷᱤᱛᱚᱜᱼᱟ ᱟᱨ ᱟᱵᱚ ᱥᱟᱱᱛᱟᱲ ᱠᱟᱱᱟ ᱵᱚᱱ ᱢᱮᱱᱛᱮ ᱟᱵᱚᱣᱟᱜ ᱩᱯᱨᱩᱢ ᱟᱵᱚ ᱛᱮᱵᱚᱱ ᱴᱷᱤᱠᱟᱹ ᱫᱟᱲᱮᱭᱟᱜᱼᱟ᱾ ᱡᱟᱦᱳ, ᱱᱩᱠᱤᱱ ᱟᱹᱰᱤ ᱥᱟᱭ ᱥᱟᱭ ᱥᱟᱨᱦᱟᱣ᱾ ᱟᱵᱚ ᱚᱞᱪᱤᱠᱤ ᱚᱠᱟ ᱞᱮᱠᱟᱛᱮ 100 ᱥᱮᱨᱢᱟ ᱢᱤᱥᱚᱱ ᱯᱩᱨᱟᱹᱜ ᱠᱟᱱᱟ ᱚᱞᱪᱤᱠᱤ ᱢᱤᱥᱚᱱ, ᱚᱱᱟ ᱨᱮᱱᱟᱜ ᱥᱟᱹᱛ ᱤᱫᱤ ᱠᱟᱛᱮ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾